ᱥᱚᱨᱮᱱ᱾ ᱛᱤᱱᱟᱹᱜ ᱦᱚᱲ ᱯᱮ ᱦᱮᱡ ᱟᱠᱟᱱᱟ ᱚᱲᱟᱜ ᱠᱷᱚᱱ ᱫᱚ? ᱟᱞᱮ ᱚᱱᱠᱟ ᱫᱚ ᱯᱷᱮᱢᱤᱞᱤ ᱡᱟᱠᱚ ᱞᱮ ᱦᱮᱡ ᱟᱠᱟᱱᱟ᱾ ᱯᱷᱮᱢᱤᱞᱤ ᱡᱟᱠᱚ ᱯᱮ ᱦᱮᱡ ᱟᱠᱟᱱᱟ᱾ ᱦᱮᱸ, ᱟᱹᱞᱤᱧ ᱫᱚ ᱦᱟᱸᱜ ᱤᱱᱠᱟᱹ ᱜᱮᱞᱤᱧ ᱴᱷᱤᱠᱟᱹᱭᱮᱫᱼᱟ᱾ ᱢᱤᱫ ᱫᱤᱱᱟᱜ ᱛᱮᱢᱟ ᱵᱟᱭ ᱴᱷᱤᱠᱟᱹᱜ ᱠᱟᱱᱟ, ᱢᱟᱲᱟᱝ ᱡᱟᱦᱟᱸ ᱞᱮᱠᱟ ᱢᱮᱱᱟᱜ ᱠᱤᱱᱟ ᱤᱱᱠᱟᱹ ᱜᱮᱞᱤᱧ ᱴᱷᱤᱠᱟᱹᱭᱮᱫᱼᱟ ᱱᱟᱦᱟᱜ᱾ ᱥᱮ ᱥᱮᱛᱟᱜ, ᱧᱤᱫᱟᱹ, ᱧᱩᱛ ᱧᱩᱛ ᱛᱮ? ᱧᱤᱫᱟᱹ 4 ᱵᱟᱡᱮ, ᱧᱤᱫᱟᱹ 4 ᱵᱟᱡᱮ᱾ ᱚ, ᱦᱚᱞᱟ? ᱦᱚᱸ᱾ ᱚ᱾ ᱦᱚᱞᱟ ᱫᱚ ᱧᱮᱞ ᱦᱚᱪᱚ ᱟᱠᱟᱫᱮᱭᱟᱞᱮ᱾ ᱦᱚᱞᱟ ᱫᱚᱞᱮ ᱧᱮᱞ ᱦᱚᱪᱚ ᱠᱮᱫᱮᱭᱟ, ᱛᱮᱦᱮᱧ ᱫᱚ ᱱᱟᱦᱟᱜ ᱟᱹᱣᱨᱤ ᱦᱩᱭᱩᱜᱼᱟ᱾ ᱦᱳᱭ᱾ ᱛᱚ ᱛᱩᱱᱩᱢ ᱵᱟᱲᱟ ᱦᱚᱪᱚ ᱠᱮᱫᱮᱭᱟ ᱯᱮ? ᱦᱚᱞᱟ, ᱛᱮᱦᱮᱧ ᱫᱚ ᱵᱟᱝ ᱜᱮ᱾ ᱦᱚᱞᱟ ᱛᱩᱱᱩᱢ ᱵᱟᱲᱟ ᱦᱚᱪᱚ ᱠᱟᱛᱮ ᱪᱮᱫ ᱞᱟᱹᱭ ᱠᱮᱜᱼᱟᱭ? ᱦᱚᱞᱟ ᱫᱚ ᱱᱟᱦᱟᱜ ᱛᱩᱱᱩᱢ ᱵᱟᱲᱟ ᱠᱮᱫᱮᱭᱟ, ᱪᱮᱫ ᱦᱚᱸ ᱵᱟᱭ ᱞᱟᱹᱭ ᱠᱮᱜᱼᱟ ᱱᱟᱦᱟᱜ᱾ ᱪᱮᱫ ᱦᱚᱸ ᱵᱟᱭ ᱞᱟᱹᱭ ᱠᱮᱜᱼᱟ? ᱪᱮᱫ ᱦᱚᱸ ᱵᱟᱭ ᱞᱟᱹᱭ ᱠᱟᱜᱼᱟ᱾ ᱟᱫᱚ ᱚᱱᱠᱟ ᱢᱟ ᱱᱟᱦᱟᱜ 3 ᱫᱤᱱ ᱚᱱᱠᱟ ᱢᱟᱭ ᱢᱮᱱᱟ, ᱥᱳᱢᱵᱟᱨ, ᱨᱚᱵᱤᱵᱟᱨ ᱟᱨᱦᱚᱸ ᱥᱳᱢᱵᱟᱨ᱾ ᱦᱳᱭ᱾ ᱥᱳᱢᱵᱟᱨ, ᱨᱳᱵᱵᱟᱨ ᱟᱨ ᱵᱩᱫᱷᱵᱟᱨ᱾ ᱵᱩᱫᱷᱵᱟᱨ, 3 ᱫᱤᱱ, 3 ᱫᱤᱱ᱾ ᱢᱟᱱᱮ ᱚᱱᱠᱟᱱᱟᱜ ᱡᱟᱦᱟᱱᱟᱜ ᱠᱚᱫᱚ ᱵᱟᱭ ᱞᱟᱹᱭ ᱠᱟᱜᱼᱟ? ᱵᱟᱭ ᱞᱟᱹᱭ ᱠᱟᱜᱼᱟ᱾ ᱛᱚ ᱭᱟᱨ ᱜᱟᱛᱮ ᱠᱚ, ᱪᱮᱫ ᱤᱧ ᱞᱟᱹᱭ ᱯᱮ ᱛᱟᱵᱚᱱᱟ, ᱡᱮ ᱵᱚᱞᱮ ᱡᱷᱟᱲᱠᱷᱚᱸᱰ ᱯᱚᱱᱚᱛ ᱨᱮᱱ ᱡᱟᱦᱟᱸᱭ ᱥᱟᱨᱱᱟ ᱫᱷᱚᱨᱚᱢ ᱜᱩᱨᱩ ᱟᱭᱳ ᱱᱟᱹᱜᱤ ᱥᱚᱨᱮᱱᱟᱜ ᱠᱟᱛᱷᱟ ᱡᱟᱦᱟᱸᱧ ᱞᱟᱹᱭᱟᱫ ᱯᱮ ᱛᱟᱦᱮᱱᱟ, ᱱᱩᱭ ᱜᱩᱨᱩ ᱟᱭᱳ ᱴᱷᱮᱱ ᱱᱩᱱᱟᱹᱜ ᱜᱟᱱ ᱜᱮ ᱦᱚᱲ ᱵᱟᱹᱲᱛᱤ ᱠᱚ ᱦᱤᱡᱩᱜ ᱠᱟᱱᱟ, ᱱᱩᱱᱟᱹᱜ ᱜᱟᱱ ᱜᱮ ᱦᱚᱲ ᱵᱟᱹᱲᱛᱤ ᱠᱚ ᱦᱤᱡᱩᱜ ᱠᱟᱱᱟ, ᱟᱨ ᱵᱟᱹᱲᱛᱤ ᱠᱟᱨᱚᱱᱟᱜ ᱛᱮ ᱩᱱᱤ ᱜᱩᱨᱩ ᱟᱭᱳ ᱱᱟᱦᱟᱜ ᱧᱮᱞ ᱵᱟᱭ ᱫᱟᱲᱮᱭᱟᱜ ᱠᱟᱱᱟ, ᱩᱱᱠᱩ ᱵᱟᱭ ᱨᱟᱱ ᱢᱩᱨᱜᱟᱹᱱ ᱫᱟᱲᱮ ᱠᱚ ᱠᱟᱱᱟ᱾ ᱦᱮᱸ ᱜᱟᱛᱮ ᱠᱚ, ᱛᱮᱦᱮᱧ ᱱᱚᱣᱟ ᱠᱟᱛᱷᱟ ᱵᱚᱱ ᱵᱟᱲᱟᱭ ᱧᱟᱢᱟ ᱥᱮ ᱵᱚᱱ ᱵᱩᱡᱷᱟᱹᱣ ᱧᱟᱢᱟ ᱡᱮ ᱵᱚᱞᱮ ᱚᱠᱟ ᱠᱚᱨᱮᱱ ᱦᱚᱲ ᱨᱟᱱ ᱢᱩᱨᱜᱟᱹᱱ ᱵᱟᱝ ᱠᱚ ᱧᱟᱢᱮᱫ ᱠᱟᱱᱟ ᱥᱮ ᱥᱩᱡᱳᱜᱽ ᱥᱩᱵᱤᱫᱷᱟ ᱵᱟᱝ ᱠᱚ ᱧᱟᱢᱮᱫ ᱠᱟᱱᱟ᱾ ᱢᱤᱫ ᱫᱤᱱ ᱵᱟᱨ ᱫᱤᱱ ᱫᱷᱚᱨᱮ ᱱᱚᱝᱠᱟ ᱛᱟᱺᱜᱤ ᱛᱟᱺᱜᱤ ᱛᱮᱠᱚ ᱛᱟᱺᱜᱤ ᱞᱟᱸᱜᱟ ᱪᱟᱵᱟᱭᱮᱱᱟ᱾ ᱟᱨ ᱨᱩᱜᱤ ᱡᱟᱦᱟᱸᱭ ᱠᱟᱱᱟ ᱠᱚ, ᱯᱮᱥᱮᱱᱴ ᱡᱟᱦᱟᱸ ᱠᱟᱱᱟ ᱠᱚ, ᱩᱱᱠᱩ ᱱᱟᱦᱟᱜ ᱵᱟᱹᱭ ᱵᱟᱹᱭ ᱛᱮᱠᱚ ᱞᱟᱸᱜᱟ ᱤᱫᱤᱜ ᱠᱟᱱᱟ᱾ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱱᱚᱣᱟ ᱜᱮᱯᱮ ᱵᱟᱲᱟᱭ ᱧᱟᱢᱟ᱾ ᱛᱚ ᱚᱱᱟᱛᱤᱧ ᱢᱮᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱱᱟᱣᱟᱱᱟᱜ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱟᱯᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱤᱧ ᱞᱟᱹᱭᱟᱫ ᱯᱮ ᱜᱮᱭᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱟᱹᱰᱤ ᱟᱭᱢᱟ ᱟᱭᱢᱟ ᱦᱚᱲ ᱵᱟᱲᱟᱭᱚᱜ ᱠᱟᱱᱟ ᱱᱚᱝᱠᱟ ᱜᱮ, ᱵᱮᱜᱚᱨ ᱨᱟᱱ ᱨᱮᱦᱮᱫ ᱛᱮ, ᱵᱮᱜᱚᱨ ᱤᱞᱟᱡᱽ ᱛᱮ, ᱵᱮᱜᱚᱨ ᱡᱷᱟᱲ ᱛᱮ ᱱᱟᱦᱟᱜ ᱟᱹᱰᱤ ᱠᱟᱡᱟᱠ ᱠᱚ ᱞᱟᱸᱜᱟᱜ ᱠᱟᱱᱟ᱾ ᱟᱨ 2 ᱫᱤᱱ, 3 ᱫᱤᱱ ᱱᱚᱝᱠᱟ ᱛᱟᱺᱜᱤ ᱛᱟᱲᱟᱜ ᱨᱮ ᱢᱮᱱᱟᱜ ᱠᱚᱣᱟ᱾ ᱥᱤᱞᱤᱯ ᱴᱩᱠᱚᱱ ᱡᱟᱦᱟᱸ ᱵᱚᱱ ᱢᱮᱛᱟᱜ ᱠᱟᱱᱟ, ᱪᱩᱨᱠᱩᱴ ᱡᱟᱦᱟᱸ ᱵᱚᱱ ᱢᱮᱛᱟᱜ ᱠᱟᱱᱟ, ᱚᱱᱟ ᱪᱩᱨᱠᱩᱴ ᱥᱟᱵ ᱠᱟᱛᱮ ᱛᱟᱺᱜᱤ ᱛᱟᱲᱟᱜ ᱨᱮ ᱢᱮᱱᱟᱜ ᱠᱚᱣᱟ᱾ ᱮᱱᱛᱮ ᱨᱮᱦᱚᱸ ᱩᱱᱠᱩᱣᱟᱜ ᱞᱟᱭᱤᱱ ᱠᱤᱱᱛᱩ ᱵᱟᱝ ᱥᱮᱴᱮᱨᱚᱜ ᱠᱟᱱᱟ᱾ ᱛᱚᱵᱮ ᱱᱩᱱᱟᱹᱜ ᱜᱟᱱ ᱜᱮ ᱦᱚᱲ ᱢᱮᱱᱟᱜ ᱠᱚᱣᱟ ᱚᱸᱰᱮ, ᱱᱩᱱᱟᱹᱜ ᱜᱟᱱ ᱜᱮᱠᱚ ᱡᱟᱣᱨᱟᱜ ᱠᱟᱱᱟ᱾ ᱥᱟᱹᱨᱤᱜᱮ ᱟᱹᱰᱤ ᱦᱟᱦᱟᱲᱟ ᱠᱟᱛᱷᱟ ᱠᱟᱱᱟ ᱱᱚᱣᱟ ᱫᱚ᱾ ᱠᱟᱨᱚᱱ ᱪᱮᱫᱟᱜ ᱥᱮ ᱡᱟᱦᱟᱸ ᱞᱮᱠᱟ ᱟᱯᱮ ᱤᱭᱩᱴᱩᱵᱽ ᱢᱟᱫᱽᱫᱷᱚᱢ ᱛᱮ ᱯᱟᱹᱦᱤᱞ ᱨᱮᱧ ᱞᱟᱹᱭᱟᱫ ᱯᱮ ᱛᱟᱦᱮᱱᱟ ᱟᱨᱤᱧ ᱵᱟᱲᱟᱭ ᱦᱚᱪᱚ ᱞᱮᱫ ᱯᱮᱭᱟ ᱡᱮ ᱵᱚᱞᱮ ᱱᱩᱭ ᱜᱩᱨᱩ ᱟᱭᱳᱣᱟᱜ ᱠᱟᱛᱷᱟ, ᱦᱮᱸ ᱥᱮ ᱵᱟᱝ? ᱛᱚᱵᱮ ᱤᱧᱟᱹᱜ ᱢᱚᱛᱚ ᱨᱮᱫᱚ ᱵᱟᱝ ᱵᱷᱟᱭᱨᱟᱞ ᱠᱟᱱᱟ ᱱᱟᱦᱟᱜ, ᱟᱨᱦᱚᱸ ᱢᱤᱫᱴᱟᱝ ᱵᱚᱭᱦᱟ ᱢᱮᱱᱟᱭᱟ ᱡᱟᱦᱟᱸᱭ ᱫᱚ ᱜᱨᱟᱣᱩᱱᱰ ᱞᱮᱵᱮᱞ ᱠᱷᱚᱱ ᱡᱟᱦᱟᱸᱭ ᱱᱚᱣᱟ ᱠᱟᱵᱷᱟᱨ ᱞᱮᱫᱟᱭ, ᱩᱱᱤᱭᱟᱜ ᱪᱮᱱᱮᱞ ᱨᱮᱜᱮ ᱯᱟᱹᱦᱤᱞ ᱫᱚ ᱵᱷᱟᱭᱨᱟᱞ ᱠᱟᱱᱟ, ᱥᱮᱠᱮᱱᱰ ᱫᱚ ᱤᱧᱟᱹᱜ ᱪᱮᱱᱮᱞ ᱨᱮ ᱵᱷᱟᱭᱨᱟᱞ ᱠᱟᱱᱟ᱾ ᱛᱚ ᱭᱟᱨ ᱜᱟᱛᱮ ᱠᱚ, ᱤᱧ ᱞᱟᱹᱭᱟᱫ ᱯᱮ ᱛᱟᱦᱮᱱᱟ ᱱᱚᱝᱠᱟ ᱡᱮ ᱵᱚᱞᱮ ᱱᱩᱭ ᱜᱩᱨᱩ ᱟᱭᱳ ᱥᱟᱱᱟᱢ ᱦᱚᱲᱮ ᱨᱟᱱ ᱢᱩᱨᱜᱟᱹᱱᱮᱫ ᱠᱚᱣᱟ᱾ ᱛᱚ ᱱᱚᱰᱮ ᱧᱮᱞᱚᱜ ᱠᱟᱱᱟ, ᱱᱚᱣᱟ ᱤᱭᱩᱴᱩᱵᱽ ᱨᱮ ᱧᱮᱞ ᱠᱟᱛᱮ ᱜᱚᱴᱟ ᱫᱩᱱᱤᱭᱟᱹ ᱨᱮᱱ ᱦᱚᱲ, ᱜᱚᱴᱟ ᱫᱤᱥᱚᱢ ᱨᱮᱱ ᱥᱟᱱᱛᱟᱞ ᱱᱟᱦᱟᱜ ᱵᱟᱲᱟᱭ ᱠᱮᱫᱟ ᱠᱚ, ᱟᱨ ᱚᱱᱟ ᱵᱟᱲᱟᱭ ᱠᱟᱛᱮ ᱥᱟᱱᱟᱢ ᱦᱚᱲ ᱡᱚᱛᱚ ᱠᱚ ᱪᱟᱞᱟᱣ ᱪᱟᱵᱟᱣ ᱠᱟᱱᱟ ᱚᱸᱰᱮ ᱨᱟᱱ ᱨᱮᱦᱮᱫ ᱚᱪᱚᱜ ᱵᱟᱠᱷᱨᱟ ᱛᱮ, ᱨᱟᱱ ᱢᱩᱨᱜᱟᱹᱱ ᱟᱥᱟᱛᱮ᱾ ᱵᱟᱝᱢᱟ ᱱᱚᱝᱠᱟ ᱵᱟᱲᱟᱭᱚᱜ ᱠᱟᱱᱟ, ᱦᱟᱥᱯᱟᱛᱟᱞ ᱠᱚᱠᱚ ᱵᱟᱹᱜᱤᱭᱟᱜ ᱠᱟᱱᱟ, ᱚᱸᱰᱮ ᱜᱮᱠᱚ ᱪᱟᱞᱟᱜ ᱠᱟᱱᱟ ᱨᱟᱱ ᱢᱩᱨᱜᱟᱹᱱᱚᱜ ᱞᱟᱹᱜᱤᱫ᱾ ᱦᱮᱸ ᱜᱟᱛᱮ ᱠᱚ, ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟ ᱡᱟᱦᱟᱸ ᱵᱷᱤᱰᱤᱭᱳ ᱯᱷᱩᱴᱮᱡᱽ ᱠᱟᱱᱟ, ᱚᱱᱟ ᱵᱚᱱ ᱧᱮᱞ ᱯᱟᱹᱦᱤᱞ ᱠᱟᱜ ᱞᱮᱜᱮ, ᱛᱟᱨᱯᱚᱨ ᱵᱚᱱ ᱠᱟᱛᱷᱟᱜ ᱠᱟᱱᱟ᱾ ᱤᱱᱟᱹᱠᱷᱟᱱ ᱟᱫᱚᱞᱮ ᱢᱮᱱᱟ, ᱛᱮᱦᱮᱧ ᱦᱚᱞᱟ ᱵᱚᱱ ᱟᱹᱜᱩ ᱠᱷᱟᱱ ᱵᱟᱵᱚᱱ ᱨᱩᱣᱟᱹᱲᱟ ᱩᱱᱟᱹᱜ ᱥᱤᱨᱤᱭᱟᱥ ᱵᱟᱞᱟ ᱫᱚ᱾ ᱵᱟᱥ, ᱟᱵᱚ ᱟᱨᱦᱚᱸ ᱜᱟᱯᱟ ᱵᱚᱱ ᱧᱮᱞ ᱫᱚᱦᱲᱟ ᱠᱟᱛᱮ ᱵᱚᱱ ᱨᱩᱣᱟᱹᱲᱟ ᱵᱚᱱ ᱢᱮᱱᱮᱫᱼᱟ᱾ ᱦᱳᱭ, ᱟᱫᱚ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚᱞᱮ ᱦᱮᱡ ᱟᱠᱟᱱᱟ ᱫᱟᱥᱟᱰᱤ ᱰᱩᱢᱩᱨᱤᱭᱟᱹ ᱯᱨᱚᱠᱷᱚᱸᱰ ᱠᱷᱚᱱ᱾ ᱢᱮᱱᱠᱷᱟᱱ ᱮᱱᱟᱝ 2 ᱵᱟᱡᱟ ᱠᱷᱚᱱ ᱴᱳᱠᱮᱱ ᱞᱮ ᱫᱚ ᱦᱟᱛᱟᱣ ᱟᱠᱟᱫ ᱞᱮ᱾ ᱟᱫᱚ 133 ᱨᱮ ᱢᱮᱱᱟᱜ ᱛᱟᱞᱮᱭᱟ ᱥᱤᱨᱤᱭᱟᱞ ᱱᱚᱢᱵᱚᱨ᱾ 133 ᱨᱮ? ᱦᱳᱭ᱾ ᱟᱪᱪᱷᱟ, ᱟᱪᱪᱷᱟ᱾ ᱱᱤᱛᱚᱜ ᱫᱷᱟᱹᱵᱤᱡ ᱢᱟᱱᱮ ᱥᱤᱨᱤᱭᱟᱞ ᱟᱹᱣᱨᱤ ᱥᱮᱴᱮᱨᱚᱜᱼᱟ? ᱱᱤᱛᱚᱜ ᱫᱷᱟᱹᱨᱤᱡ ᱥᱤᱨᱤᱭᱟᱞ ᱜᱮ ᱟᱹᱣᱨᱤ ᱥᱮᱴᱮᱨᱚᱜᱼᱟ᱾ ᱢᱮᱱᱠᱷᱟᱱ ᱚᱠᱛᱚ 12 ᱵᱟᱡᱮ ᱜᱟᱱ ᱦᱩᱭᱩᱜ ᱠᱟᱱᱟ᱾ 12 ᱵᱟᱡᱮ ᱜᱟᱱ ᱦᱩᱭᱩᱜ ᱠᱟᱱᱟ ᱱᱤᱛᱚᱜ ᱢᱟ ᱱᱟᱦᱟᱜ᱾ ᱢᱮᱱᱠᱷᱟᱱ ᱪᱮᱫ ᱛᱟᱵᱮᱱ ᱧᱩᱛᱩᱢ ᱫᱚ? ᱨᱟᱢᱪᱚᱸᱫᱽᱨᱚ ᱢᱟᱨᱰᱤ ᱛᱟᱹᱞᱤᱧ ᱧᱩᱛᱩᱢ ᱫᱚ᱾ ᱟᱪᱪᱷᱟ, ᱟᱪᱪᱷᱟ᱾ ᱛᱤᱱᱟᱹᱜ ᱦᱚᱲ ᱯᱮ ᱥᱮᱴᱮᱨ ᱟᱠᱟᱱᱟ ᱮᱱᱠᱷᱟᱱ ᱫᱚ? ᱥᱮᱴᱮᱨ ᱟᱠᱟᱱᱟᱞᱮ ᱢᱚᱴᱟᱢᱩᱴᱤ 7-8 ᱡᱚᱱ ᱞᱮ ᱦᱮᱡ ᱟᱠᱟᱱᱟ, ᱢᱮᱱᱠᱷᱟᱱ ᱯᱮᱥᱮᱱᱴ ᱥᱟᱶᱛᱮ᱾ ᱯᱮᱥᱮᱱᱴ ᱥᱟᱶᱛᱮ? ᱦᱳᱭ, ᱦᱮᱡ ᱟᱠᱟᱱᱟᱞᱮ᱾ ᱟᱪᱪᱷᱟ, ᱟᱪᱪᱷᱟ, ᱟᱪᱪᱷᱟ᱾ ᱛᱚ ᱱᱚᱜᱼᱚ ᱱᱚᱰᱮ ᱱᱟᱦᱟᱜ ᱯᱮᱥᱮᱱᱴ ᱯᱮ ᱧᱮᱞ ᱫᱟᱲᱮᱭᱟᱠᱚ ᱠᱟᱱ ᱛᱟᱵᱚᱱᱟ, ᱠᱟᱹᱴᱤᱡ ᱵᱮᱱ ᱫᱮᱠᱷᱟᱣ ᱧᱚᱜ ᱜᱮᱭᱟ᱾ ᱟᱨ ᱚᱱᱠᱟ ᱫᱚ ᱪᱮᱫ ᱞᱮᱠᱟ, ᱢᱟᱱᱮ, ᱛᱤᱱᱟᱹᱜ ᱫᱤᱱ ᱠᱷᱚᱱᱟᱜ ᱚᱥᱩᱵᱤᱫᱷᱟ, ᱪᱮᱫ ᱠᱚ ᱛᱟᱭ ᱚᱥᱩᱵᱤᱫᱷᱟ ᱫᱚ ᱚᱱᱠᱟ ᱫᱚ? ᱚᱱᱠᱟ ᱫᱚ ᱟᱹᱰᱤ ᱫᱤᱱ ᱠᱷᱚᱱ ᱜᱮ ᱚᱥᱩᱵᱤᱫᱷᱟ ᱛᱚ ᱢᱮᱱᱟᱜ ᱛᱟᱭᱟ᱾ ᱢᱤᱫ ᱪᱟᱸᱫᱚ ᱜᱟᱱ ᱦᱩᱭᱩᱜ ᱠᱟᱱᱟ᱾ ᱢᱤᱫ ᱪᱟᱸᱫᱚ ᱛᱤ ᱡᱟᱸᱜᱟ ᱜᱮ ᱵᱟᱭ ᱞᱟᱲᱟᱣ ᱫᱟᱲᱮᱭᱟᱜ ᱠᱟᱱᱟ᱾ ᱛᱤ ᱡᱟᱸᱜᱟ ᱵᱟᱭ ᱞᱟᱲᱟᱣ ᱫᱟᱲᱮᱭᱟᱜ ᱠᱟᱱᱟ᱾ ᱡᱟᱸᱜᱟ ᱜᱮ ᱱᱟᱦᱟᱜ, ᱛᱤ, ᱛᱤ᱾ ᱡᱟᱸᱜᱟ ᱵᱟᱭ ᱞᱟᱲᱟᱣ ᱫᱟᱲᱮᱭᱟᱜ ᱠᱟᱱᱟ᱾ ᱡᱟᱸᱜᱟ ᱵᱟᱭ ᱞᱟᱲᱟᱣ ᱫᱟᱲᱮᱭᱟᱜ ᱠᱟᱱᱟ᱾ ᱟᱪᱪᱷᱟ᱾ ᱛᱚ ᱚᱱᱟ ᱢᱟᱲᱟᱝ ᱡᱟᱦᱟᱸ ᱠᱚᱨᱮ ᱯᱮ ᱨᱟᱱ ᱵᱟᱲᱟ ᱦᱚᱪᱚ ᱞᱮᱫᱮᱭᱟ? ᱚᱱᱟ ᱢᱟᱲᱟᱝ ᱫᱚᱞᱮ ᱨᱟᱱ ᱵᱟᱲᱟ ᱦᱚᱪᱚ ᱞᱮᱫᱮ ᱜᱮ ᱦᱚᱥᱯᱤᱴᱟᱞ ᱠᱚᱨᱮ ᱜᱮ, ᱰᱟᱠᱛᱟᱨ ᱚᱲᱟᱜ ᱠᱚᱨᱮ ᱜᱮ᱾ ᱮᱱᱠᱷᱟᱱ ᱵᱟᱝ ᱪᱟᱵᱟ ᱞᱮᱱᱠᱷᱟᱱ ᱟᱫᱚ ᱦᱟᱯᱮ ᱱᱩᱭ ᱜᱩᱨᱩ ᱟᱭᱳ ᱴᱷᱮᱱ ᱜᱮ ᱱᱟᱦᱟᱜ ᱵᱚᱱ ᱢᱚᱦᱰᱟᱜᱚᱜ ᱠᱟᱱᱟ᱾ ᱟᱪᱪᱷᱟ, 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 ᱟᱪᱪᱷᱟ᱾ ᱛᱚ ᱱᱚᱣᱟ ᱵᱟᱲᱟᱭ ᱫᱚ ᱦᱟᱸᱜ ᱪᱮᱫ ᱞᱮᱠᱟ ᱛᱮᱯᱮ ᱵᱟᱲᱟᱭ ᱠᱮᱜᱼᱟ ᱱᱚᱰᱮ ᱫᱚ? ᱱᱚᱣᱟ ᱤᱭᱩᱴᱩᱵᱽ ᱟᱫᱷᱟᱨ ᱛᱮᱜᱮ ᱱᱟᱦᱟᱜ ᱵᱚᱱ ᱵᱟᱲᱟᱭ ᱠᱮᱜᱼᱟ᱾ ᱟᱨ ᱚᱱᱟᱨᱮ ᱱᱚᱢᱵᱚᱨ ᱛᱟᱦᱮᱸ ᱞᱮᱱᱟ, ᱮᱱᱠᱷᱟᱱ ᱠᱚᱞ ᱠᱮᱜᱼᱟ ᱵᱚᱱ, ᱮᱱᱠᱷᱟᱱ ᱩᱱᱠᱩ ᱥᱟᱞᱟᱜ ᱱᱚᱰᱮ ᱡᱳᱜᱟᱡᱳᱜᱽ ᱜᱟᱯᱟᱞᱢᱟᱨᱟᱣ ᱦᱩᱭᱱᱟ᱾ ᱟᱪᱪᱷᱟ, ᱟᱪᱪᱷᱟ᱾ ᱟᱹᱞᱤᱧ ᱫᱚ ᱟᱡ ᱟᱭᱳ ᱠᱟᱱᱟᱞᱤᱧ᱾ ᱟᱡ ᱟᱭᱳ ᱠᱟᱱᱟ᱾ ᱦᱳᱭ᱾ ᱟᱪᱪᱷᱟ, ᱟᱪᱪᱷᱟ᱾ ᱟᱫᱚ ᱱᱚᱜᱼᱚ ᱱᱚᱝᱠᱟ ᱦᱚᱞᱟ ᱨᱮᱞᱮ ᱟᱹᱜᱩ ᱟᱠᱟᱫᱮᱭᱟ, ᱱᱤᱛᱚᱝ ᱦᱚᱸ ᱟᱹᱣᱨᱤ, ᱪᱮᱫ ᱦᱚᱸ ᱵᱟᱝ ᱦᱩᱭ ᱟᱠᱟᱱᱟ᱾ ᱱᱤᱛᱚᱜ ᱫᱚ ᱟᱨ ᱛᱤᱨᱮ ᱦᱩᱭᱩᱜ ᱛᱟᱞᱮ ᱟᱨ ᱪᱤᱠᱟᱹ ᱛᱮᱞᱮ ᱨᱩᱣᱟᱹᱲᱮᱭᱟ ᱥᱤᱨᱤᱭᱟᱥ ᱟᱹᱜᱩ ᱠᱟᱛᱮ, ᱦᱮᱸ ᱥᱮ? ᱟᱪᱪᱷᱟ, ᱟᱪᱪᱷᱟ, ᱟᱪᱪᱷᱟ᱾ ᱛᱚ ᱪᱮᱫ ᱛᱮᱯᱮ ᱦᱮᱡ ᱟᱠᱟᱱᱟ ᱚᱱᱠᱟ ᱫᱚ? ᱜᱟᱹᱰᱤ ᱛᱮᱜᱮ ᱞᱮ ᱦᱮᱡ ᱟᱠᱟᱱᱟ᱾ ᱛᱤ ᱨᱮᱯᱮ ᱦᱮᱡ ᱟᱠᱟᱱᱟ? ᱦᱚᱞᱟ ᱛᱤᱨᱮ ᱵᱚ ᱥᱮᱴᱮᱨ? ᱦᱚᱞᱟ ᱟᱞᱮ ᱫᱚ ᱦᱚᱞᱟ 4 ᱵᱟᱡᱮ ᱞᱮ ᱥᱮᱴᱮᱨ ᱞᱮᱱᱟ ᱱᱚᱰᱮ᱾ ᱢᱟᱱᱮ ᱟᱹᱭᱩᱵ ᱵᱮᱲᱟ? ᱟᱹᱭᱩᱵ ᱫᱚ ᱵᱟᱝᱟ, ᱥᱤᱸᱜᱟᱹᱲ ᱟᱹᱭᱩᱵ᱾ ᱥᱤᱸᱜᱟᱹᱲ ᱟᱹᱭᱩᱵ? ᱦᱚᱸ, 4 ᱵᱟᱡᱮ ᱞᱮ ᱥᱮᱴᱮᱨ ᱢᱟᱱᱮ ᱱᱤᱝᱠᱟᱹ ᱵᱮᱲᱟ? ᱥᱮ ᱥᱮᱛᱟᱜ, ᱧᱤᱫᱟᱹ ᱧᱩᱛ ᱧᱩᱛ ᱛᱮ? ᱧᱤᱫᱟᱹ 4 ᱵᱟᱡᱮ, ᱧᱤᱫᱟᱹ 4 ᱵᱟᱡᱮ᱾ ᱚ, ᱦᱚᱞᱟ? ᱦᱚᱸ᱾ ᱚ᱾ ᱦᱚᱞᱟ ᱫᱚ ᱧᱮᱞ ᱦᱚᱪᱚ ᱟᱠᱟᱫᱮᱭᱟᱞᱮ᱾ ᱦᱚᱞᱟ ᱫᱚᱞᱮ ᱧᱮᱞ ᱦᱚᱪᱚ ᱠᱮᱫᱮᱭᱟ, ᱛᱮᱦᱮᱧ ᱫᱚ ᱱᱟᱦᱟᱜ ᱟᱹᱣᱨᱤ ᱦᱩᱭᱩᱜᱼᱟ᱾ ᱦᱳᱭ᱾ ᱛᱚ ᱛᱩᱱᱩᱢ ᱵᱟᱲᱟ ᱦᱚᱪᱚ ᱠᱮᱫᱮᱭᱟ ᱯᱮ? ᱦᱚᱞᱟ, ᱛᱮᱦᱮᱧ ᱫᱚ ᱵᱟᱝ ᱜᱮ᱾ ᱦᱚᱞᱟ ᱛᱩᱱᱩᱢ ᱵᱟᱲᱟ ᱦᱚᱪᱚ ᱠᱟᱛᱮ ᱪᱮᱫ ᱞᱟᱹᱭ ᱠᱮᱜᱼᱟᱭ? ᱦᱚᱞᱟ ᱫᱚ ᱱᱟᱦᱟᱜ ᱛᱩᱱᱩᱢ ᱵᱟᱲᱟ ᱠᱮᱫᱮᱭᱟ, ᱪᱮᱫ ᱦᱚᱸ ᱵᱟᱭ ᱞᱟᱹᱭ ᱠᱮᱜᱼᱟ ᱱᱟᱦᱟᱜ᱾ ᱪᱮᱫ ᱵᱟᱭ ᱞᱟᱹᱭ ᱠᱮᱜᱼᱟ? ᱪᱮᱫ ᱦᱚᱸ ᱵᱟᱭ ᱞᱟᱹᱭ ᱠᱮᱜᱼᱟ᱾ ᱟᱫᱚ ᱚᱱᱠᱟ ᱢᱟ ᱱᱟᱦᱟᱜ 3 ᱫᱤᱱ ᱚᱱᱠᱟ ᱢᱟᱭ ᱢᱮᱱᱟ, ᱥᱳᱢᱵᱟᱨ, ᱨᱚᱵᱤᱵᱟᱨ ᱟᱨᱦᱚᱸ ᱥᱳᱢᱵᱟᱨ᱾ ᱦᱳᱭ᱾ ᱥᱳᱢᱵᱟᱨ, ᱨᱳᱵᱵᱟᱨ ᱟᱨ ᱵᱩᱫᱷᱵᱟᱨ᱾ ᱵᱩᱫᱷᱵᱟᱨ, 3 ᱫᱤᱱ, 3 ᱫᱤᱱ᱾ ᱢᱟᱱᱮ ᱚᱱᱠᱟᱱᱟᱜ ᱡᱟᱦᱟᱱᱟᱜ ᱠᱚᱫᱚ ᱵᱟᱭ ᱞᱟᱹᱭ ᱠᱟᱜᱼᱟ? ᱵᱟᱭ ᱞᱟᱹᱭ ᱠᱟᱜᱼᱟ᱾ ᱚ᱾ ᱟᱫᱚ ᱤᱱᱟᱹᱠᱷᱟᱱ ᱟᱫᱚᱞᱮ ᱢᱮᱱᱟ, ᱛᱮᱦᱮᱧ ᱦᱚᱞᱟ ᱵᱚᱱ ᱟᱹᱜᱩ ᱠᱷᱟᱱ ᱫᱚ ᱵᱟᱵᱚ ᱨᱩᱣᱟᱹᱲᱟ ᱩᱱᱟᱹᱜ ᱥᱤᱨᱤᱭᱟᱥ ᱵᱟᱞᱟ ᱫᱚ᱾ ᱵᱟᱥ ᱟᱵᱚ ᱟᱨᱦᱚᱸ ᱜᱟᱯᱟ ᱵᱚᱱ ᱧᱮᱞ ᱫᱚᱦᱲᱟ ᱠᱟᱛᱮ ᱵᱚᱱ ᱨᱩᱣᱟᱹᱲᱟ ᱵᱚᱱ ᱢᱮᱱᱮᱫᱼᱟ᱾ ᱦᱳᱭ, ᱟᱫᱚ ᱥᱟᱹᱨᱤ ᱢᱟ ᱥᱟᱹᱨᱤ ᱜᱮ᱾ ᱟᱨ ᱛᱤᱱᱟᱹᱜ ᱫᱤᱱ ᱠᱷᱚᱱ ᱩᱱᱤ ᱦᱩᱭᱩᱜ ᱠᱟᱱᱟ ᱱᱩᱭ? ᱚᱱᱠᱟ ᱫᱚ ᱰᱷᱮᱨ ᱫᱚ ᱵᱟᱝᱟ, ᱱᱤᱭᱟᱹ 1 ᱪᱟᱸᱫᱳ ᱜᱟᱱ ᱜᱮ ᱦᱩᱭᱩᱜ ᱠᱟᱱᱟ᱾ 1 ᱪᱟᱸᱫᱳ ᱜᱟᱱ? ᱦᱳᱭ᱾ ᱴᱟᱴᱠᱟ ᱜᱮ ᱵᱟᱝ? ᱦᱳᱭ, ᱴᱟᱴᱠᱟ ᱜᱮ, ᱢᱟᱲᱟᱝ ᱫᱚ ᱦᱟᱹᱥᱩᱭᱮ ᱠᱟᱱ ᱛᱟᱦᱮᱸᱫ ᱫᱮᱭᱟ ᱠᱚ, ᱡᱟᱸᱜᱟ ᱠᱚ, ᱚᱱᱠᱟ ᱚᱱᱠᱟ ᱛᱮᱜᱮ ᱛᱟᱭᱚᱢ ᱵᱟᱭ ᱛᱟᱲᱟᱢ ᱫᱟᱲᱮᱭᱟᱜᱼᱟ᱾ ᱟᱪᱪᱷᱟ᱾ ᱟᱫᱚ ᱰᱟᱠᱛᱟᱨ ᱠᱚᱴᱷᱮᱱ ᱫᱚ ᱧᱮᱞ ᱦᱚᱪᱚ ᱟᱠᱟᱱ ᱜᱮᱭᱟ᱾ ᱟᱪᱪᱷᱟ, ᱟᱪᱪᱷᱟ᱾ ᱟᱫᱚ ᱱᱚᱰᱮ ᱦᱟᱸᱜ ᱵᱮᱥᱚᱜ ᱠᱚ ᱞᱟᱹᱭᱮᱫ ᱠᱷᱟᱱ ᱢᱟ ᱟᱹᱜᱩ ᱟᱠᱟᱱ ᱜᱮᱭᱟᱭ ᱱᱟᱦᱟᱜ᱾ ᱦᱳᱭ᱾ ᱛᱚ ᱴᱷᱤᱠ ᱜᱮᱭᱟ, ᱱᱚᱰᱮ ᱦᱚᱸ ᱱᱟᱜ ᱟᱥᱟ ᱵᱷᱚᱨᱥᱟ ᱢᱤᱫᱴᱟᱝ ᱢᱚᱱᱮ ᱢᱮᱱᱟᱜᱼᱟ ᱡᱮ ᱵᱟᱝᱟ ᱩᱱᱟᱹᱜ ᱡᱚᱠᱷᱚᱱ ᱟᱡ ᱜᱮᱨᱮᱱᱴᱤ ᱞᱮᱠᱟ ᱫᱷᱟᱨᱟᱭ ᱫᱟᱵᱟ ᱧᱚᱜ ᱞᱮᱫ ᱛᱟᱦᱮᱸᱜᱼᱟ, ᱚᱱᱟ ᱠᱟᱨᱚᱱ ᱛᱮᱜᱮ ᱱᱟᱦᱟᱜ ᱱᱚᱰᱮ ᱠᱚ ᱥᱮᱴᱮᱨ ᱟᱠᱟᱱᱟ᱾ ᱟᱨ ᱱᱩᱠᱩᱣᱟᱜ ᱦᱚᱸ ᱯᱩᱨᱟᱹ ᱵᱤᱥᱣᱟᱥ ᱢᱮᱱᱟᱜ ᱛᱟᱠᱚᱣᱟ ᱡᱮ ᱵᱟᱝᱟ ᱵᱮᱥᱚᱜ ᱢᱟᱭ ᱟᱨ ᱵᱮᱥ ᱠᱟᱛᱮ ᱠᱚ ᱪᱟᱞᱟᱜᱼᱟ᱾ ᱟᱯᱮ, ᱚᱠᱟ ᱠᱷᱚᱱᱟᱜ ᱟᱯᱮ ᱫᱚ? ᱟᱞᱮ ᱫᱚ ᱱᱟᱜ ᱰᱩᱢᱵᱩᱨᱤᱭᱟᱹ ᱦᱟᱸᱥᱫᱟ ᱠᱷᱚᱱᱟᱜ᱾ ᱟᱪᱪᱷᱟ, ᱟᱪᱪᱷᱟ᱾ ᱢᱤᱫ ᱛᱮᱜᱮ ᱯᱮ ᱦᱮᱡ ᱟᱠᱟᱱᱟ ᱯᱟᱞᱮ? ᱵᱟᱝ, ᱵᱷᱤᱱᱟᱹ᱾ ᱟᱞᱮ ᱫᱚ ᱱᱟᱜ ᱢᱟᱫᱷᱮᱨ ᱦᱤᱞᱳᱜ ᱞᱮ ᱦᱮᱡ ᱟᱠᱟᱱᱟ᱾ ᱦᱚᱞᱟ ᱱᱟᱦᱟᱜ, ᱦᱳᱭ, ᱦᱚᱞᱟ ᱱᱟᱦᱟᱜ ᱞᱮ ᱫᱮᱠᱷᱟᱣ ᱟᱠᱟᱫᱮᱭᱟ ᱟᱨ ᱛᱮᱦᱮᱧ ᱱᱟᱜ ᱢᱮᱱᱟᱜᱼᱟ ᱫᱚᱥᱨᱟ ᱫᱤᱱ ᱫᱮᱠᱷᱟᱣ ᱨᱮᱱᱟᱜ ᱱᱟᱜ᱾ ᱫᱚᱥᱨᱟ ᱫᱤᱱ ᱫᱮᱠᱷᱟᱣ ᱨᱮᱱᱟᱜ᱾ ᱦᱳᱭ᱾ ᱟᱪᱪᱷᱟ, ᱟᱪᱪᱷᱟ, ᱟᱪᱪᱷᱟ᱾ ᱛᱚ ᱛᱤᱱᱟᱹᱜ ᱫᱤᱱ ᱠᱷᱚᱱᱟᱜ ᱱᱚᱝᱠᱟ ᱚᱥᱩᱵᱤᱫᱷᱟ ᱫᱚ ᱦᱟᱸᱜ? ᱱᱩᱭ ᱠᱟᱱᱟ ᱯᱟᱞᱮ ᱯᱮ ᱟᱹᱜᱩ ᱠᱟᱫᱮᱭᱟ? ᱦᱳᱭ, ᱱᱩᱠᱤᱱ ᱵᱟᱨ ᱦᱚᱲ ᱱᱟᱜ᱾ ᱵᱟᱨ ᱦᱚᱲ? ᱦᱳᱭ᱾ ᱟᱪᱪᱷᱟ, ᱟᱪᱪᱷᱟ᱾ ᱛᱤᱱᱟᱹᱜ ᱫᱤᱱ ᱠᱷᱚᱱᱟᱜ ᱚᱱᱠᱟ ᱫᱚ ᱚᱥᱩᱵᱤᱫᱷᱟ ᱫᱚ? ᱚᱱᱠᱟ ᱫᱚ ᱱᱟᱦᱟᱜ, ᱱᱩᱭᱟᱜ ᱫᱚ ᱱᱟᱦᱟᱜ ᱦᱩᱭᱩᱜ ᱠᱟᱱᱟ, 1 ᱥᱟᱞ 2 ᱢᱟᱹᱦᱱᱟᱹ ᱦᱩᱭᱩᱜ ᱠᱟᱱᱟ ᱱᱟᱦᱟᱜ᱾ 1 ᱥᱟᱞ 2 ᱢᱟᱹᱦᱱᱟᱹ᱾ ᱦᱳᱭ᱾ ᱟᱨ ᱱᱩᱭ ᱫᱚ ᱯᱟᱞᱮ ᱟᱭᱳ ᱦᱚᱲ ᱠᱟᱱᱟᱭ? ᱦᱳᱭ, ᱦᱳᱭ, ᱩᱱᱤ ᱫᱚ ᱱᱟᱦᱟᱜ ᱟᱭᱳ ᱠᱟᱱᱟᱭ᱾ ᱩᱱᱤᱭᱟᱜ ᱫᱚ ᱦᱩᱭᱩᱜᱼᱟ, ᱢᱟᱱᱮ, ᱚᱱᱠᱟ ᱫᱚ ᱢᱟᱲᱟᱝ ᱫᱚ ᱨᱩᱣᱟᱹ ᱵᱟᱲᱟᱜ ᱛᱟᱦᱮᱱᱟ ᱪᱷᱳᱴᱟ ᱢᱳᱴᱟ᱾ ᱟᱫᱚ 1 ᱥᱟᱞ ᱜᱟᱱ ᱦᱩᱭᱱᱟ, ᱩᱱᱤᱭᱟᱜ ᱢᱟᱭᱤᱴ ᱵᱟᱭ ᱠᱟᱹᱢᱤᱭᱟ᱾ ᱢᱟᱭᱤᱴ ᱵᱟᱭ ᱠᱟᱹᱢᱤᱭᱟ᱾ ᱟᱪᱪᱷᱟ, ᱟᱪᱪᱷᱟ᱾ ᱛᱚ ᱱᱚᱰᱮ ᱯᱮ ᱧᱮᱞ ᱦᱚᱪᱚ ᱟᱠᱟᱫᱮ ᱜᱮᱭᱟ ᱢᱤᱫ ᱫᱚᱢ ᱦᱟᱸᱜ? ᱵᱟᱝ, ᱯᱨᱚᱛᱷᱚᱢ ᱵᱟᱨ ᱦᱟᱸᱜ᱾ ᱦᱳᱭᱛᱚ, ᱦᱚᱞᱟ ᱯᱮ ᱧᱮᱞ ᱦᱚᱪᱚ ᱟᱠᱟᱫᱮᱭᱟ? ᱦᱚᱞᱟ ᱱᱟᱦᱟᱜ᱾ ᱮᱱᱠᱷᱟᱱ ᱪᱮᱫ ᱞᱮᱠᱟ ᱚᱱᱟ ᱫᱚ? ᱩᱱᱠᱩ ᱢᱟ ᱱᱟᱦᱟᱜ ᱢᱟᱱᱮ ᱚᱲᱟᱜ ᱨᱮᱱᱟᱜ ᱠᱚᱜᱮ ᱱᱟᱦᱟᱜ ᱚᱱᱠᱟ ᱠᱚ ᱞᱟᱹᱭ ᱠᱮᱜᱼᱟ ᱱᱟᱦᱟᱜ, ᱚᱱᱠᱟ ᱦᱳᱭ, ᱪᱮᱫ ᱠᱚ ᱱᱟᱦᱟᱜ ᱢᱮᱱᱟᱜᱼᱟ ᱩᱱᱟᱹᱜ ᱫᱚ ᱵᱟᱠᱚ ᱞᱟᱹᱭ ᱴᱷᱟᱹᱣᱠᱟᱹ ᱞᱮᱜᱼᱟ᱾ ᱦᱳᱭ, ᱦᱳᱭ, 10 ᱜᱮ ᱱᱟᱦᱟᱜ ᱠᱚ ᱞᱟᱹᱭᱟ, ᱦᱮᱸ᱾ ᱮᱱᱠᱷᱟᱱ ᱨᱟᱱ ᱢᱩᱨᱜᱟᱹᱱ ᱠᱚᱫᱚ ᱪᱮᱫ ᱪᱮᱫ ᱠᱚᱠᱚ ᱮᱢ ᱟᱠᱟᱫᱟ? ᱨᱟᱱ ᱢᱩᱨᱜᱟᱹᱱ ᱫᱚ ᱱᱟᱦᱟᱜ ᱪᱮᱫ ᱦᱚᱸ ᱵᱟᱝᱟ, ᱚᱱᱮ ᱱᱟᱦᱟᱜ ᱟᱠᱚ ᱡᱟᱦᱟᱸ ᱡᱷᱟᱲ ᱞᱮᱠᱟ ᱜᱮ ᱱᱟᱦᱟᱜ ᱠᱚ ᱡᱷᱟᱲ ᱟᱠᱟᱫ ᱠᱚᱣᱟ, ᱤᱱᱟᱹᱜᱮ᱾ ᱤᱱᱟᱹ ᱛᱮᱜᱮ ᱵᱮᱥᱚᱜᱼᱟ? ᱦᱳᱭ, ᱤᱱᱟᱹ ᱛᱮᱜᱮ ᱱᱟᱦᱟᱜ᱾ 3 ᱫᱤᱱ ᱱᱟᱦᱟᱜ, ᱢᱟᱱᱮ 3 ᱫᱤᱱ ᱱᱟᱦᱟᱜ ᱚᱱᱠᱟ ᱠᱚ ᱱᱟᱦᱟᱜ ᱠᱚ ᱞᱟᱹᱭᱮᱜᱼᱟ᱾ 3 ᱫᱤᱱ ᱵᱷᱤᱛᱨᱤ ᱛᱮ ᱱᱟᱦᱟᱜ ᱡᱷᱟᱲ ᱵᱟᱲᱟ ᱞᱮᱱᱠᱷᱟᱱ ᱵᱮᱥᱚᱜ ᱟᱠᱚ᱾ ᱚᱱᱠᱟ? ᱦᱳᱭ᱾ ᱟᱪᱪᱷᱟ, ᱟᱪᱪᱷᱟ᱾ ᱢᱟᱲᱟᱝ ᱠᱷᱚᱱᱟᱜ ᱫᱚ ᱪᱮᱫ ᱞᱮᱠᱟ, ᱠᱟᱹᱴᱤᱡ ᱵᱮᱥ ᱧᱚᱜ ᱯᱮ ᱴᱷᱤᱠᱟᱹᱭᱮᱜᱼᱟ ᱥᱮ ᱤᱱᱠᱟᱹ ᱫᱷᱟᱨᱟ ᱜᱮ? ᱢᱟᱱᱮ ᱟᱹᱞᱤᱧ ᱫᱚ ᱦᱟᱸᱜ ᱤᱱᱠᱟᱹ ᱜᱮᱞᱤᱧ ᱴᱷᱤᱠᱟᱹᱭᱮᱜᱼᱟ᱾ ᱢᱤᱫ ᱫᱤᱱᱟᱜ ᱛᱮᱢᱟ ᱵᱟᱭ ᱴᱷᱤᱠᱟᱹᱜ ᱠᱟᱱᱟ, ᱢᱟᱲᱟᱝ ᱡᱟᱦᱟᱸ ᱞᱮᱠᱟ ᱢᱮᱱᱟᱜ ᱠᱤᱱᱟ ᱤᱱᱠᱟᱹ ᱜᱮᱞᱤᱧ ᱴᱷᱤᱠᱟᱹᱭᱮᱜᱼᱟ ᱱᱟᱦᱟᱜ᱾ ᱟᱪᱪᱷᱟ᱾ ᱛᱚ ᱯᱮ ᱫᱷᱟᱣ ᱡᱷᱟᱲ ᱞᱮᱠᱷᱟᱱ ᱜᱮ ᱦᱟᱸᱜ ᱯᱩᱨᱟᱹᱯᱩᱨᱤ ᱠᱚ ᱴᱷᱤᱠ ᱴᱷᱟᱠ ᱩᱛᱟᱹᱨᱚᱜᱼᱟ, ᱚᱱᱠᱟ ᱜᱮ ᱱᱟᱦᱟᱜ ᱠᱤᱱ ᱞᱟᱹᱭ ᱞᱮᱫ ᱛᱟᱦᱮᱸᱜᱼᱟ᱾ ᱟᱫᱚ ᱱᱤᱛᱚᱜ ᱱᱟᱦᱟᱜ ᱢᱤᱫ ᱫᱷᱟᱣ ᱡᱷᱟᱲ ᱠᱟᱛᱮ ᱦᱚᱸ ᱱᱟᱦᱟᱜ ᱱᱚᱝᱠᱟ ᱫᱚ ᱦᱟᱸᱜ ᱚᱱᱠᱟ ᱢᱟᱱᱮ ᱱᱩᱠᱤᱱ ᱠᱤᱱ ᱞᱟᱹᱭ ᱠᱮᱜᱼᱟ ᱡᱮ ᱵᱟᱝᱟ ᱢᱟᱲᱟᱝ ᱞᱮᱠᱟ ᱜᱮ ᱵᱩᱡᱷᱟᱹᱣ ᱮᱱᱟ᱾ ᱢᱮᱱᱠᱷᱟᱱ, ᱦᱮᱸ? ᱠᱚᱢᱚᱜ ᱥᱮᱫ ᱵᱟᱝᱟ᱾ ᱟᱫᱚ ᱦᱳᱭ, ᱥᱟᱹᱨᱤ ᱠᱟᱛᱷᱟ ᱠᱟᱱ ᱜᱮᱭᱟ᱾ ᱱᱚᱣᱟ ᱠᱤᱪᱷᱩ ᱜᱟᱱ ᱤᱭᱩᱴᱩᱵᱽ ᱤᱭᱟᱹ ᱠᱚᱨᱮ ᱦᱚᱸ ᱢᱟᱱᱮ ᱟᱨᱚ ᱰᱤᱵᱮᱴ ᱱᱚᱣᱟ ᱨᱮ ᱢᱤᱫᱴᱟᱝ ᱪᱟᱞᱟᱜ ᱠᱟᱱ ᱜᱮᱭᱟ ᱡᱮ ᱵᱟᱝᱟ ᱱᱚᱣᱟ ᱫᱚ ᱢᱤᱫᱴᱟᱝ, ᱡᱚᱛᱚ ᱦᱚᱲ ᱫᱚ ᱦᱩᱭ ᱫᱟᱲᱮᱭᱟᱜᱼᱟ ᱵᱟᱠᱚ ᱵᱮᱥᱚᱜ ᱠᱟᱱᱟ, ᱢᱮᱱᱠᱷᱟᱱ ᱠᱤᱪᱷᱩ ᱠᱤᱪᱷᱩ ᱜᱟᱱ ᱦᱚᱲ ᱠᱚ ᱵᱮᱥ ᱵᱟᱲᱟᱜ ᱠᱟᱱ ᱜᱮᱭᱟ, ᱚᱱᱟ ᱵᱟᱝ ᱞᱟᱹᱭᱚᱜᱚᱜᱼᱟ᱾ ᱛᱚ ᱟᱹᱞᱤᱧ ᱦᱚᱸ ᱚᱠᱚᱭ ᱦᱚᱸ ᱵᱟᱹᱞᱤᱧ ᱵᱤᱨᱳᱫ ᱫᱟᱲᱮᱭᱟᱠᱚᱣᱟ, ᱪᱮᱫᱟᱜ ᱥᱮ ᱦᱚᱲᱟᱜ ᱚᱠᱟ ᱞᱮᱠᱟ ᱚᱠᱟᱨᱮ ᱢᱚᱱᱮ ᱛᱟᱠᱚ᱾ ᱟᱹᱵᱤᱱ ᱫᱚ ᱢᱟᱱᱮ ᱪᱮᱫ ᱚᱱᱠᱟ ᱫᱚ ᱧᱩᱛᱩᱢ ᱛᱟᱹᱵᱤᱱ ᱫᱚ? ᱟᱹᱞᱤᱧᱟᱜ ᱧᱩᱛᱩᱢ ᱫᱚ ᱱᱟᱦᱟᱜ ᱥᱳᱱᱤᱭᱟ ᱥᱚᱨᱮᱱ᱾ ᱛᱤᱱᱟᱹᱜ ᱦᱚᱲ ᱯᱮ ᱦᱮᱡ ᱟᱠᱟᱱᱟ ᱚᱲᱟᱜ ᱠᱷᱚᱱᱟᱜ ᱫᱚ? ᱟᱞᱮ ᱚᱱᱠᱟ ᱫᱚ ᱯᱷᱮᱢᱤᱞᱤ ᱡᱟᱠᱚ ᱞᱮ ᱦᱮᱡ ᱟᱠᱟᱱᱟ᱾ ᱯᱷᱮᱢᱤᱞᱤ ᱡᱟᱠᱚ ᱯᱮ ᱦᱮᱡ ᱟᱠᱟᱱᱟ᱾ ᱦᱮᱸ᱾ ᱟᱪᱪᱷᱟ᱾ ᱛᱚ ᱭᱟᱨ ᱛᱟᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱛᱤᱱᱟᱹᱜ ᱠᱚᱥᱴᱚ ᱨᱮ ᱩᱱᱠᱩ ᱦᱚᱲ ᱢᱮᱱᱟᱜ ᱠᱚᱣᱟ, ᱡᱟᱦᱟᱸᱭ ᱦᱚᱲ ᱚᱸᱰᱮ ᱛᱟᱺᱜᱤ ᱛᱟᱲᱟᱜ ᱨᱮ 1 ᱫᱤᱱ, 2 ᱫᱤᱱ, 3 ᱫᱤᱱ ᱫᱷᱚᱨᱮ ᱢᱮᱱᱟᱜ ᱠᱚᱣᱟ᱾ ᱟᱨ ᱵᱟᱝᱢᱟ ᱵᱟᱲᱟᱭᱚᱜ ᱠᱟᱱᱟ ᱱᱚᱝᱠᱟ ᱜᱮ, ᱡᱟᱦᱟᱸᱭ ᱦᱚᱲ ᱚᱸᱰᱮ ᱵᱚᱱ ᱧᱮᱞ ᱠᱮᱫᱮᱭᱟ ᱡᱮ ᱵᱚᱞᱮ ᱯᱟᱨᱠᱚᱢ ᱨᱮᱠᱚ ᱜᱤᱛᱤᱡ ᱟᱠᱟᱫᱮᱭᱟ, ᱵᱟᱝᱢᱟ 2 ᱢᱟᱥ ᱠᱷᱚᱱ ᱡᱟᱲᱟᱣ ᱠᱟᱱᱟᱭ ᱱᱚᱝᱠᱟ ᱵᱟᱲᱟᱭᱚᱜ ᱠᱟᱱᱟ᱾ ᱟᱨ ᱩᱱᱤ ᱦᱚᱲ ᱱᱟᱦᱟᱜ ᱥᱩᱡᱳᱜᱽ ᱥᱩᱵᱤᱫᱷᱟ ᱵᱟᱭ ᱧᱟᱢᱮᱫ ᱠᱟᱱᱟ᱾ ᱛᱚ ᱧᱟᱢ ᱫᱚ ᱩᱪᱤᱛ ᱫᱚ ᱠᱟᱱ ᱜᱮᱭᱟ᱾ ᱟᱨ ᱠᱟᱛᱷᱟ ᱫᱚ ᱱᱚᱝᱠᱟᱱᱟ ᱜᱟᱛᱮ ᱠᱚ, ᱡᱮ ᱵᱚᱞᱮ ᱜᱩᱨᱩ ᱟᱭᱳᱣᱟᱜ ᱦᱚᱸ ᱡᱚᱛᱚ ᱡᱟᱭᱜᱟ ᱨᱮᱫᱚ ᱥᱟᱹᱦᱤ ᱠᱟᱹᱢᱤ ᱫᱚ ᱵᱟᱝ ᱠᱷᱟᱴᱟᱜ ᱠᱟᱱᱟ, ᱥᱟᱹᱦᱤ ᱥᱟᱹᱦᱤ ᱫᱚ ᱨᱟᱱ ᱢᱩᱨᱜᱟᱹᱱ, ᱨᱟᱱ ᱤᱞᱟᱡᱽ ᱵᱟᱝ ᱠᱷᱟᱴᱟᱜ ᱠᱟᱱ ᱛᱟᱭᱟ᱾ ᱟᱫᱚ ᱚᱱᱟ ᱫᱚ ᱪᱟᱸᱫᱳ ᱵᱚᱸᱜᱟᱣᱟᱜ ᱞᱤᱞᱟᱹ ᱠᱟᱱᱟ᱾ ᱪᱮᱫ ᱵᱚᱱ ᱢᱮᱱ ᱠᱮᱭᱟ ᱟᱵᱚ ᱫᱚ? ᱚᱠᱚᱭ ᱠᱚᱴᱷᱮᱡ ᱠᱷᱟᱴᱟᱜ ᱠᱟᱱᱟ, ᱚᱠᱚᱭ ᱠᱚᱴᱷᱮᱡ ᱵᱟᱝ ᱠᱷᱟᱴᱟᱜ ᱠᱟᱱᱟ᱾ ᱮᱵᱟᱨ ᱜᱚᱡᱚᱜ ᱢᱚᱨᱚᱱ ᱡᱟᱦᱟᱸ ᱠᱟᱱ ᱛᱟᱵᱚᱱᱟ, ᱚᱱᱟ ᱫᱚ ᱪᱟᱸᱫᱳ ᱵᱚᱸᱜᱟᱣᱟᱜ ᱦᱟᱛ ᱨᱮ ᱢᱮᱱᱟᱜ ᱛᱟᱵᱚᱱᱟ, ᱢᱟᱹᱱᱢᱤᱭᱟᱜ ᱦᱟᱛ ᱨᱮᱫᱚ ᱵᱟᱝ, ᱦᱮᱸ ᱥᱮ ᱵᱟᱝ? ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾